ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱱᱤᱛᱚᱜ ᱵᱟᱡᱟᱜ ᱠᱟᱱᱟ 7:30᱾ ᱛᱚ 7:30 ᱠᱷᱚᱱᱤᱧ ᱵᱞᱚᱜ ᱤᱧ ᱥᱴᱟᱨᱴ ᱮᱫᱟ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱥᱟᱱᱟᱢ ᱠᱚᱜᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱪᱚᱞᱚ ᱛᱮᱦᱮᱧ ᱪᱮᱫ ᱪᱤᱠᱟᱹ ᱦᱩᱭᱩᱜ ᱠᱟᱱᱟ, ᱛᱚ ᱪᱚᱞᱚ ᱧᱮᱞ ᱛᱟᱵᱚᱱ ᱯᱮ᱾ ᱱᱚᱜᱼᱚᱭ ᱛᱤᱱᱟᱹᱜ ᱢᱚᱴᱟ ᱢᱚᱴᱟ ᱯᱤᱯᱷᱟᱹ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱫᱚ ᱦᱚᱞᱟᱱᱟᱜ ᱦᱚᱭ ᱛᱮ ᱫᱟᱨᱮ ᱨᱟᱹᱯᱩᱫ ᱮᱱᱟ, ᱛᱚ ᱚᱱᱟ ᱫᱟᱨᱮ ᱨᱮᱜᱮ ᱡᱚ ᱞᱮᱱ ᱛᱟᱦᱮᱸᱜᱼᱟ ᱵᱟᱨᱭᱟ᱾ ᱟᱨ ᱠᱟᱹᱴᱤᱡ ᱠᱟᱹᱴᱤᱡ ᱛᱟᱦᱮᱸ ᱠᱟᱱᱟ, ᱚᱱᱟ ᱠᱚᱫᱚᱞᱮ ᱜᱤᱰᱤ ᱠᱟᱫᱟ᱾ ᱟᱨ ᱠᱟᱹᱴᱤᱡ ᱫᱚ ᱫᱚᱦᱚ ᱦᱩᱭ ᱠᱟᱱᱟ ᱚᱲᱟᱜ ᱨᱮ᱾ ᱟᱨ ᱱᱚᱰᱮ ᱠᱟᱹᱴᱤᱡ ᱱᱚᱜᱼᱚᱭ ᱱᱚᱣᱟ ᱫᱟᱨᱮ ᱟᱹᱣᱨᱤ ᱟᱹᱨᱩᱵ ᱥᱟᱯᱷᱟ ᱦᱩᱭᱩᱜᱼᱟ, ᱟᱹᱨᱩᱵ ᱥᱟᱯᱷᱟ ᱠᱟᱛᱮ ᱫᱚᱦᱚ ᱠᱟᱜ ᱦᱩᱭᱩᱜᱼᱟ᱾ ᱛᱚ ᱱᱩᱭ ᱵᱟᱹᱵᱩ ᱯᱟᱲᱦᱟᱜ ᱠᱟᱱᱟ, ᱛᱮᱦᱮᱧ ᱫᱚ ᱥᱠᱩᱞ ᱪᱷᱩᱴᱤ ᱜᱮᱛᱟᱭᱟ, ᱛᱮᱦᱮᱧ ᱫᱚ ᱥᱚᱱᱤᱵᱟᱨ᱾ ᱛᱚ ᱥᱚᱱᱤᱵᱟᱨ ᱫᱚ ᱩᱱᱠᱩᱣᱟᱜ ᱥᱠᱩᱞ ᱪᱷᱩᱴᱤ ᱜᱮ ᱛᱟᱦᱮᱱ ᱛᱟᱠᱚᱣᱟ᱾ ᱛᱚ ᱚᱲᱟᱜ ᱨᱮᱜᱮ ᱯᱟᱲᱦᱟᱣ ᱫᱩᱲᱩᱵ ᱠᱟᱱᱟᱭ᱾ ᱵᱤᱴᱩ, ᱯᱟᱲᱦᱟᱜ ᱢᱮ, ᱪᱮᱫ ᱠᱚᱢ ᱚᱞ ᱮᱫᱟ? ᱱᱚᱣᱟ ᱫᱷᱟᱨᱮ ᱨᱮᱫᱚ ᱱᱩᱭ ᱵᱟᱹᱵᱩ, ᱟᱡ ᱠᱟᱠᱩ ᱠᱟᱱᱟᱭ, ᱵᱟᱹᱵᱩ ᱟᱡ ᱠᱟᱠᱩ ᱯᱟᱲᱦᱟᱜ ᱠᱟᱱᱟ ᱠᱤᱱ᱾ ᱚᱱᱟ ᱪᱮᱫ ᱠᱚ ᱮᱢ ᱠᱟᱜ ᱢᱮᱭᱟ ᱠᱟᱠᱩ? ᱚᱱᱟ ᱠᱚ ᱡᱚᱛᱚ ᱠᱚᱨᱟᱣ ᱢᱮ᱾ ᱛᱚ ᱱᱩᱠᱩ ᱠᱚ ᱪᱟᱞᱟᱜ ᱠᱟᱱᱟ, ᱛᱚ ᱡᱷᱟᱲᱜᱨᱟᱢ ᱵᱟᱡᱟᱨ ᱠᱚ ᱪᱟᱞᱟᱜ ᱠᱟᱱᱟ᱾ ᱦᱮᱸ, ᱥᱟᱨᱯᱨᱟᱭᱤᱡᱽ ᱟᱹᱜᱩ ᱠᱚ ᱪᱟᱞᱟᱜ ᱠᱟᱱᱟ᱾ ᱟᱨ ᱱᱤᱛᱚᱜ ᱫᱚ ᱞᱟᱹᱭ ᱫᱟᱠᱚ ᱵᱟᱞᱮ ᱞᱟᱹᱭᱟ᱾ ᱫᱚ ᱧᱮᱞ ᱜᱮᱭᱟ ᱯᱮ ᱦᱟᱸᱜ, ᱛᱟᱦᱞᱮ ᱵᱷᱤᱰᱤᱭᱳ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱛᱚ ᱪᱮᱫ ᱟᱹᱜᱩ ᱠᱚ ᱪᱟᱞᱟᱜ ᱠᱟᱱᱟ ᱧᱮᱞ ᱛᱟᱵᱚᱱ ᱯᱮ ᱦᱟᱸᱜ᱾ ᱟᱨ ᱩᱱᱤ ᱫᱚ ᱵᱟᱹᱵᱩ ᱟᱡ ᱠᱟᱠᱟ, ᱟᱨ ᱱᱩᱭ ᱫᱚ ᱵᱟᱹᱵᱩ ᱟᱡ ᱢᱟᱢᱟ, ᱟᱨ ᱩᱱᱤ ᱫᱚ ᱵᱟᱹᱵᱩ ᱟᱡ ᱵᱟᱵᱟ᱾ ᱞᱟᱹᱰᱩ ᱦᱚᱸ ᱟᱹᱜᱩ ᱛᱟᱨᱟᱭ ᱯᱮ ᱰᱷᱮᱨ ᱧᱚᱜ᱾ ᱞᱟᱹᱰᱩ ᱟᱹᱜᱩᱣᱟᱞᱮ ᱯᱮ᱾ ᱟᱨ ᱴᱷᱟᱱᱰᱟ ᱠᱚ ᱟᱹᱜᱩᱭ ᱯᱮ᱾ ᱟᱨ ᱯᱩᱨᱟᱹ ᱜᱟᱹᱰᱤ ᱥᱤᱛᱩᱝ ᱨᱮᱠᱚ ᱛᱤᱸᱜᱩ ᱠᱟᱫᱟ, ᱯᱩᱨᱟᱹ ᱞᱚᱞᱚ ᱠᱟᱱᱟ ᱦᱟᱸᱜ ᱥᱤᱴ ᱠᱚ᱾ ᱵᱟᱵᱟᱨᱮ, ᱡᱟ ᱥᱤᱛᱩᱝ ᱠᱟᱱᱟ᱾ ᱮ ᱵᱮᱴᱟ, ᱫᱮᱞᱟ, ᱫᱮᱞᱟ, ᱫᱚᱢᱮ ᱥᱤᱛᱩᱝ ᱠᱟᱱᱟ, ᱫᱮᱞᱟ, ᱦᱤᱡᱩᱜ ᱢᱮ, ᱫᱮᱞᱟ᱾ ᱜᱮᱴ ᱞᱟᱜᱟᱣ ᱠᱟᱜ ᱢᱮ, ᱜᱮᱴ, ᱪᱟᱞᱟᱜ ᱟᱠᱚ ᱦᱟᱸᱜ, ᱜᱮᱴ ᱞᱟᱜᱟᱣ ᱢᱮ᱾ ᱟᱨ ᱡᱟ ᱥᱤᱛᱩᱝ ᱠᱟᱱᱟ, ᱛᱚ ᱥᱤᱛᱩᱝ ᱥᱤᱛᱩᱝ ᱜᱮᱠᱚ ᱪᱟᱞᱟᱣ ᱮᱱᱟ᱾ ᱛᱚ ᱪᱚᱞᱚ, ᱟᱫᱚ ᱱᱤᱛᱚᱜ ᱫᱚ ᱠᱟᱹᱢᱤ ᱵᱟᱲᱟ ᱦᱩᱭ ᱞᱮᱱ ᱜᱮ᱾ ᱢᱮᱱ ᱠᱟᱫᱤᱧᱟ ᱠᱚ ᱫᱟᱠᱟ ᱩᱛᱩ ᱠᱚ ᱤᱥᱤᱱ ᱦᱟᱛᱟᱲ ᱟᱞᱮ ᱢᱮ, ᱛᱚ ᱠᱟᱹᱴᱤᱡ ᱠᱟᱹᱴᱤᱡ ᱠᱚ ᱡᱚᱢ ᱤᱫᱤ ᱠᱟᱜᱼᱟ᱾ ᱛᱚ ᱫᱟᱠᱟ ᱩᱛᱩ ᱢᱟᱱᱮ ᱠᱟᱹᱴᱤᱡ ᱞᱤᱧ ᱤᱥᱤᱱ ᱠᱟᱫᱟ ᱟᱨᱠᱤ, ᱛᱟᱨᱯᱚᱨᱮ ᱱᱩᱠᱤᱱ ᱵᱟᱹᱵᱩ ᱟᱡ ᱠᱟᱠᱟ ᱛᱟᱹᱠᱤᱱ ᱠᱤᱱ ᱦᱮᱡ ᱮᱱᱟ, ᱛᱚ ᱩᱱᱠᱤᱱ ᱞᱟᱹᱜᱤᱫ ᱤᱥᱤᱱ ᱦᱟᱛᱟᱲ ᱠᱟᱜ ᱤᱧ ᱦᱟᱸᱜ, ᱪᱮᱫᱟᱜ ᱥᱮ ᱤᱥᱤᱱ ᱨᱮᱰᱤ ᱜᱮᱠᱚ ᱢᱮᱱ ᱠᱟᱫᱤᱧᱟ, ᱡᱚᱛᱚ ᱠᱤᱪᱷᱩ ᱨᱮᱰᱤ ᱜᱮ ᱡᱮᱢᱚᱱ ᱛᱟᱦᱮᱱ ᱢᱟ᱾ ᱛᱚ ᱪᱚᱞᱚ ᱤᱥᱤᱱ ᱦᱩᱭ ᱞᱮᱱ᱾ ᱟᱨ ᱱᱚᱜᱼᱚᱭ ᱡᱤᱞ ᱩᱛᱩ ᱛᱚ ᱦᱮᱰᱮᱡᱚᱜ ᱠᱟᱱᱟ, ᱤᱥᱤᱱ ᱦᱮᱡ ᱟᱠᱟᱱᱟ᱾ ᱟᱨ ᱱᱚᱰᱮ ᱫᱚ ᱱᱚᱜᱼᱚᱭ ᱵᱤᱞᱟᱹᱛᱤ ᱪᱟᱴᱱᱤᱧ ᱠᱚᱨᱟᱣ ᱠᱟᱫᱟ, ᱴᱚᱠ ᱡᱷᱟᱞ ᱢᱤᱥᱴᱤ᱾ ᱛᱚ ᱱᱚᱜᱼᱚᱭ ᱛᱩᱯᱩ ᱠᱚᱫᱚ ᱦᱩᱭᱮᱱ ᱛᱤᱧᱟ ᱟᱨ ᱡᱚᱢ ᱫᱚ ᱯᱚᱨᱮ ᱛᱤᱧ ᱡᱚᱢᱟ ᱦᱟᱸᱜ᱾ ᱛᱚ ᱮᱱᱟᱝ ᱠᱚ ᱢᱮᱱ ᱦᱚᱴᱚ ᱠᱟᱫᱤᱧᱟ, ᱛᱚ ᱨᱮᱰᱤ ᱠᱟᱛᱮ ᱫᱚᱦᱚ ᱠᱟᱜ ᱢᱮ ᱡᱚᱢᱟᱜ ᱠᱚ᱾ ᱛᱚ ᱩᱱᱠᱩ ᱞᱟᱹᱜᱤᱫ ᱱᱤᱛᱚᱜ ᱤᱧ ᱨᱮᱰᱤᱭᱟ ᱞᱟᱦᱟ, ᱛᱟᱨᱯᱚᱨᱮᱧ ᱡᱚᱢᱟ, ᱪᱮᱫᱟᱜ ᱥᱮ ᱩᱱᱠᱩ ᱠᱚ ᱦᱮᱡ ᱞᱮᱱᱠᱷᱟᱱ ᱦᱟᱸᱜ ᱯᱩᱨᱟᱹ ᱢᱟᱱᱮ ᱥᱤᱛᱩᱝ ᱨᱮ ᱵᱚᱦᱚᱜ ᱠᱚ ᱡᱚᱛᱚ ᱦᱚᱲᱟᱜ ᱞᱚᱞᱚ ᱦᱤᱡᱩᱜ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱡᱟ ᱥᱤᱛᱩᱝ ᱠᱟᱱᱟ ᱥᱮ᱾ ᱟᱨ ᱥᱚᱢᱚᱭ ᱨᱮ ᱡᱩᱫᱤ ᱵᱟᱠᱚ ᱧᱟᱢᱟ ᱦᱟᱸᱜ, ᱵᱤᱨᱟᱴ ᱨᱟᱹᱜᱤ ᱦᱤᱡᱩᱜ ᱟᱠᱚ᱾ ᱛᱚ ᱱᱚᱣᱟᱴᱟᱜ ᱵᱟᱭᱤᱠ ᱦᱚᱸ ᱡᱚᱠᱷᱚᱱ ᱦᱟᱛᱟᱣ ᱦᱩᱭᱱᱟ, ᱛᱚ ᱵᱷᱟᱭ ᱡᱚᱠᱷᱚᱱ ᱦᱟᱛᱟᱣ ᱠᱮᱫᱟᱭ, ᱛᱚ ᱡᱷᱚᱛᱚ ᱦᱚᱲ ᱜᱮᱠᱚ ᱥᱮᱱ ᱞᱮᱱ ᱛᱟᱦᱮᱸᱜᱼᱟ ᱱᱚᱰᱮ ᱠᱷᱚᱱᱟᱜ ᱵᱟᱹᱵᱩ ᱟᱡ ᱵᱟ ᱛᱟᱠᱚ᱾ ᱛᱚ ᱩᱱ ᱥᱚᱢᱚᱭ ᱦᱚᱸ ᱵᱷᱤᱰᱤᱭᱳᱧ ᱠᱚᱨᱟᱣ ᱞᱮᱫ ᱛᱟᱦᱮᱸᱜᱼᱟ ᱟᱨ ᱟᱹᱰᱤ ᱦᱚᱲ ᱜᱮ ᱱᱚᱣᱟ ᱵᱷᱤᱰᱤᱭᱳ ᱯᱮ ᱧᱮᱞ ᱟᱠᱟᱫᱟ᱾ ᱛᱚ ᱟᱯᱮ ᱴᱷᱮᱱᱤᱧ ᱥᱮᱭᱟᱨ ᱞᱮᱫ ᱛᱟᱦᱮᱸᱜᱼᱟ᱾ ᱛᱚ ᱚᱱᱟᱛᱤᱧ ᱢᱚᱱᱮ ᱠᱮᱫᱟ ᱛᱮᱦᱮᱧ ᱦᱚᱸᱧ ᱥᱮᱭᱟᱨᱟ᱾ ᱛᱚ ᱟᱞᱮ ᱡᱚᱠᱷᱚᱱ ᱞᱮ ᱦᱟᱛᱟᱣᱟ, ᱱᱚᱣᱟ ᱢᱟ ᱤᱧ ᱵᱷᱟᱭ ᱦᱟᱛᱟᱣ ᱠᱟᱫᱟ, ᱛᱚ ᱟᱞᱮ ᱡᱚᱠᱷᱚᱱ ᱞᱮ ᱦᱟᱛᱟᱣᱟ ᱩᱱ ᱥᱚᱢᱚᱭ ᱦᱚᱸ ᱟᱯᱮ ᱴᱷᱮᱱᱤᱧ ᱥᱮᱭᱟᱨᱟ᱾ ᱛᱚ ᱞᱟᱦᱟ ᱨᱤᱧ ᱞᱟᱹᱭ ᱞᱮᱫ ᱛᱟᱦᱮᱸᱜᱼᱟ, ᱛᱚ ᱚᱱᱟᱜᱮ ᱧᱮᱞ ᱛᱟᱵᱚᱱ ᱯᱮ᱾ ᱛᱚ ᱱᱚᱜᱼᱚᱭ, ᱛᱚ ᱱᱚᱣᱟ ᱜᱮ ᱦᱟᱛᱟᱣ ᱠᱮᱫᱟᱞᱮ, ᱱᱚᱣᱟ ᱜᱮ ᱥᱟᱨᱯᱨᱟᱭᱤᱡᱽ ᱛᱟᱦᱮᱸ ᱠᱟᱱᱟ᱾ ᱡᱟᱦᱟᱸ ᱞᱮᱠᱟᱱᱟᱜ ᱨᱮᱸᱜᱮᱡ ᱦᱚᱲᱟᱜ ᱜᱟᱹᱰᱤ᱾ ᱢᱟᱢᱟ ᱴᱟᱴᱟᱭ ᱢᱮ, ᱢᱟᱢᱟ ᱴᱟᱴᱟᱭ ᱢᱮ᱾ ᱴᱟᱴᱟ᱾ ᱛᱚ ᱪᱟᱞᱟᱣ ᱱᱟᱭ᱾ ᱱᱚᱝᱠᱟ ᱛᱮᱜᱮ ᱪᱟᱞᱟᱜ ᱢᱮᱥᱮ, ᱱᱚᱝᱠᱟ ᱛᱮ, ᱱᱚᱝᱠᱟ ᱛᱮ ᱯᱩᱨᱟᱹ ᱨᱳᱰ ᱨᱮ ᱨᱟᱠᱟᱵ ᱟᱠᱟᱱᱟ᱾ ᱴᱷᱤᱠ ᱜᱮᱭᱟ, ᱚᱲᱟᱜ ᱥᱮᱴᱮᱨ ᱠᱟᱛᱮ ᱯᱷᱳᱱ ᱢᱮ ᱦᱟᱸᱜ ᱠᱩᱱᱩ᱾ ᱪᱟᱞᱟᱣ ᱱᱟᱭ ᱢᱟᱢᱟ᱾ ᱛᱚ ᱱᱚᱣᱟ ᱜᱮ ᱟᱯᱮ ᱴᱷᱮᱱ ᱥᱮᱭᱟᱨ ᱛᱮᱱᱟᱜ ᱛᱟᱦᱮᱸ ᱠᱟᱱᱟ᱾ ᱛᱚ ᱟᱫᱚ ᱛᱮᱦᱮᱧᱟᱜ ᱵᱷᱤᱰᱤᱭᱳ ᱫᱚ ᱵᱮᱥᱤ ᱫᱚ ᱵᱟᱹᱧ ᱢᱟᱨᱟᱝ ᱮᱫᱟ, ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱯᱮ ᱵᱚᱞᱚᱱ ᱠᱟᱱᱟ, ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱛᱚ ᱢᱟ ᱛᱚᱵᱮ ᱛᱮᱦᱮᱧ ᱫᱚ ᱱᱚᱝᱠᱟ ᱜᱮ, ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ᱾ ᱵᱟᱭ᱾